ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱡᱟᱣ ᱞᱮᱠᱟᱜᱮ ᱱᱮᱣᱛᱟ ᱜᱤᱨᱟᱹ ᱵᱷᱤᱰᱤᱭᱳ ᱟᱹᱜᱩ ᱠᱟᱛᱮ ᱵᱮᱱ ᱥᱮᱴᱮᱨ ᱟᱠᱟᱱᱟ ᱛᱟᱵᱚᱱ᱾ ᱱᱚᱜᱼᱚ ᱱᱚᱝᱠᱟ ᱟᱹᱰᱤ ᱥᱩᱨ ᱫᱤᱱ ᱨᱮᱜᱮ, ᱢᱮᱱᱫᱚ 15 ᱛᱟᱹᱨᱤᱠᱷ ᱠᱷᱚᱱ ᱜᱮ ᱢᱮᱱᱟᱜ ᱟᱠᱟᱫ ᱟᱹᱰᱤᱜᱟᱱ ᱡᱟᱭᱜᱟ ᱨᱮ ᱱᱟᱱᱟ ᱦᱩᱱᱟᱹᱨ ᱯᱨᱳᱜᱨᱟᱢ ᱠᱚ᱾ ᱛᱚ ᱚᱱᱟᱜᱮ ᱱᱟᱦᱟᱜ ᱤᱧ ᱞᱟᱹᱭ ᱟᱵᱚᱱᱟ, ᱪᱮᱫ ᱪᱮᱫ ᱯᱨᱳᱜᱨᱟᱢ ᱠᱚ ᱱᱟᱦᱟᱜ ᱠᱚ ᱦᱩᱭ ᱥᱟᱹᱛᱚᱜᱼᱟ ᱟᱨ ᱚᱠᱟ ᱠᱚᱨᱮ ᱦᱩᱭᱩᱜ ᱠᱟᱱᱟ, ᱚᱱᱟᱜᱮ ᱱᱟᱦᱟᱜ ᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱱᱟᱯᱟᱭ ᱵᱷᱤᱰᱤᱭᱳ ᱦᱤᱡᱩᱜᱼᱟ᱾ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱨᱚᱡᱚ ᱫᱷᱟᱢᱟᱠᱟ, 13th Year Sports and Drama Competition ᱠᱟᱱᱦᱩᱰᱤ, 13 ᱵᱚᱨᱥᱚ ᱦᱩᱭᱩᱜ ᱠᱟᱱᱟ 2025 ᱨᱮᱫᱚ, 13th year, organized by ᱟᱹᱫᱤᱵᱟᱹᱥᱤ ᱡᱩᱣᱟᱹᱱ ᱡᱩᱢᱤᱫ ᱠᱞᱟᱵᱽ ᱠᱟᱱᱦᱩᱰᱤ at ᱠᱟᱱᱦᱩᱰᱤ post office, PS via ᱵᱚᱦᱚᱲᱫᱟ, ᱰᱤᱥᱴᱨᱤᱠᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ ᱱᱟᱦᱟᱜ 15 ᱛᱟᱹᱨᱤᱠᱷ, 15/6/2025, ᱨᱚᱵᱤᱵᱟᱨ ᱦᱤᱞᱳᱜ ᱯᱟᱲᱟᱜ ᱠᱟᱱᱟ᱾ ᱟᱹᱰᱤ ᱱᱟᱯᱟᱭ ᱜᱮ, ᱡᱟᱦᱟᱸ ᱪᱮ ᱱᱩᱠᱩ ᱥᱤᱨᱯᱟᱹ ᱠᱚᱫᱚ ᱱᱟᱦᱟᱜ ᱠᱚ ᱫᱚᱦᱚ ᱠᱟᱜᱼᱟ᱾ ᱯᱷᱟᱥᱴ, ᱥᱮᱠᱮᱱᱰ ᱫᱚ ᱡᱚᱲᱟ ᱰᱟᱹᱝᱨᱤ ᱢᱮᱱᱟᱜ ᱟᱠᱟᱫᱼᱟ ᱟᱨ ᱛᱷᱟᱨᱰ, ᱯᱷᱳᱨᱛᱷ, ᱯᱷᱤᱯᱛᱷ ᱫᱚ ᱱᱟᱦᱟᱜ ᱡᱟᱦᱟᱸ ᱪᱮ ᱥᱤᱝᱜᱮᱞ ᱰᱟᱹᱝᱨᱤ ᱢᱮᱱᱟᱜ ᱟᱠᱟᱫᱼᱟ᱾ ᱡᱟᱦᱟᱸ ᱪᱮ ᱱᱚᱣᱟ ᱰᱨᱟᱢᱟ ᱠᱚᱢᱯᱤᱴᱤᱥᱚᱱ ᱵᱟᱠᱷᱨᱟ ᱟᱨ ᱥᱯᱳᱨᱴ ᱦᱚᱸ ᱟᱹᱰᱤ ᱱᱟᱯᱟᱭ ᱜᱮ ᱱᱟᱦᱟᱜ ᱠᱚ ᱫᱚᱦᱚ ᱟᱠᱟᱫᱼᱟ᱾ ᱡᱟᱦᱟᱸ ᱪᱮ 15 ᱛᱟᱹᱨᱤᱠᱷ ᱜᱮ ᱱᱟᱦᱟᱜ 2 ᱴᱟᱲᱟᱝ ᱠᱷᱚᱱ ᱥᱯᱳᱨᱴ ᱯᱨᱳᱜᱨᱟᱢ ᱢᱮᱱᱟᱜ ᱟᱠᱟᱫᱼᱟ ᱟᱨ ᱧᱤᱫᱟᱹ ᱱᱟᱦᱟᱜ ᱯᱨᱳᱜᱨᱟᱢ ᱠᱚᱫᱚ ᱢᱮᱱᱟᱜ ᱟᱠᱟᱫᱼᱟ᱾ ᱟᱨ ᱢᱮᱞᱳᱰᱤ ᱯᱨᱳᱜᱨᱟᱢ ᱦᱚᱸ ᱢᱮᱱᱟᱜ ᱟᱠᱟᱫᱼᱟ, 8ᱴᱟ PM ᱠᱷᱚᱱ ᱱᱚᱣᱟ ᱫᱚ ᱱᱟᱦᱟᱜ ᱦᱩᱭᱩᱜᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱥᱟᱡᱟᱣ ᱥᱟᱯᱲᱟᱣ ᱟᱠᱟᱫ ᱠᱚᱣᱟ ᱠᱟᱱᱦᱩᱰᱤ ᱨᱮ, ᱡᱟᱦᱟᱸ ᱪᱮ ᱵᱚᱦᱚᱲᱫᱟ ᱥᱩᱨ ᱨᱮ ᱱᱟᱦᱟᱜ ᱢᱮᱱᱟᱜ ᱟᱠᱟᱫ, ᱱᱚᱣᱟ ᱫᱚ ᱚᱸᱰᱮ ᱜᱮ ᱢᱮᱱᱟᱜ ᱟᱠᱟᱫ᱾ ᱡᱟᱦᱟᱸ 13 ᱵᱚᱨᱥᱚ ᱦᱩᱭᱩᱜ ᱠᱟᱱᱟ, 2025 ᱨᱮ ᱟᱹᱰᱤ ᱱᱟᱯᱟᱭ ᱜᱮ ᱱᱩᱠᱩ ᱱᱟᱦᱟᱜ ᱠᱚ ᱥᱟᱡᱟᱣ ᱥᱟᱯᱲᱟᱣ ᱟᱠᱟᱫ᱾ ᱡᱟᱦᱳ, ᱡᱟᱣ ᱥᱮᱨᱢᱟ ᱠᱷᱚᱱ ᱫᱚ ᱱᱮᱥ ᱟᱹᱰᱤ ᱱᱟᱯᱟᱭ ᱜᱮ ᱡᱚᱜᱽ ᱡᱚᱢᱚᱠ ᱜᱮ ᱱᱟᱦᱟᱜ ᱦᱩᱭ ᱥᱟᱹᱛᱚᱜᱼᱟ᱾ 10 ᱥᱮᱨᱢᱟ ᱯᱩᱨᱟᱹᱣ ᱫᱤᱱ ᱵᱮᱲᱟ ᱥᱮᱨᱮᱧ ᱦᱮᱯᱨᱟᱣ 2025, ᱚᱨᱜᱟᱱᱟᱭᱤᱡᱽ ᱵᱟᱭ ᱥᱩᱱᱟᱹᱨᱟᱢ ᱥᱚᱨᱮᱱ ᱢᱟᱨᱥᱟᱞ ᱠᱞᱟᱵᱽ, ᱴᱷᱟᱶ ᱛᱟᱢᱚᱲᱵᱚᱱ, ᱛᱟᱵᱚᱞ, ᱯᱳᱥᱴ ᱚᱯᱷᱤᱥ ᱵᱚᱲᱱᱟᱲᱩᱣᱟ, ᱵᱞᱚᱠ ᱵᱤᱥᱳᱭ, ᱡᱤᱞᱟ ᱢᱚᱭᱩᱨᱵᱷᱚᱸᱡᱽ᱾ ᱛᱟᱹᱨᱤᱠᱷ ᱫᱚ ᱡᱟᱦᱟᱸ ᱪᱮ 16/6/2025 ᱥᱳᱢᱵᱟᱨ ᱦᱤᱞᱳᱜ ᱯᱟᱲᱟᱜ ᱠᱟᱱᱟ᱾ ᱱᱤᱛᱚᱜ ᱥᱮᱨᱮᱧ ᱦᱮᱯᱨᱟᱣ ᱢᱮᱱᱟᱜ ᱟᱠᱟᱫᱼᱟ, ᱠᱚᱲᱟ ᱯᱟᱦᱴᱟ ᱢᱮᱱᱟᱜ ᱟᱠᱟᱫ ᱥᱤᱨᱯᱟᱹ ᱟᱨ ᱵᱟᱝ ᱱᱟᱦᱟᱜ prize, first prize stand fan, second prize table fan ᱟᱨ ᱛᱷᱟᱨᱰ ᱯᱨᱟᱭᱤᱡᱽ ᱫᱚ ᱰᱟᱸᱜᱟᱨ ᱯᱷᱩᱴᱟᱹ ᱠᱟᱪᱟ᱾ ᱟᱨ ᱠᱩᱲᱤ ᱯᱟᱦᱴᱟ ᱫᱚ ᱢᱮᱱᱟᱜ ᱟᱠᱟᱫ first prize stand fan, second prize table fan ᱟᱨ ᱛᱷᱟᱨᱰ ᱯᱨᱟᱭᱤᱡᱽ ᱫᱚ ᱯᱟᱴᱷᱮ ᱠᱮᱴᱮᱡ ᱡᱷᱟᱹᱞ ᱥᱟᱹᱲᱤ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱛᱟᱢᱚᱲᱵᱚᱱ, ᱱᱚᱣᱟ ᱫᱚ ᱵᱤᱥᱳᱭ ᱵᱞᱚᱠ ᱨᱮ ᱯᱟᱲᱟᱜ ᱠᱟᱱᱟ, ᱚᱸᱰᱮ ᱢᱮᱱᱟᱜ ᱟᱠᱟᱫ 16 ᱛᱟᱹᱨᱤᱠᱷ, 16/6 2025 ᱥᱳᱢᱵᱟᱨ ᱦᱤᱞᱳᱜ ᱯᱟᱲᱟᱜ ᱠᱟᱱᱟ᱾ ᱚᱸᱰᱮ ᱦᱚᱸ ᱱᱚᱜᱼᱚ ᱱᱚᱝᱠᱟ ᱟᱹᱰᱤ ᱱᱟᱯᱟᱭ ᱜᱮ ᱯᱨᱳᱜᱨᱟᱢ ᱠᱚ ᱱᱟᱜ ᱠᱚ ᱫᱚᱦᱚ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ 20 ᱥᱮᱨᱢᱟ ᱯᱩᱨᱟᱹᱣ ᱴᱩᱠᱩᱡ ᱫᱟᱞ ᱦᱮᱯᱨᱟᱣ 2025 ᱟᱹᱛᱩ ᱯᱷᱩᱞᱡᱷᱚᱨᱟ ᱜᱮ ᱱᱟᱜ ᱠᱚ ᱚᱞ ᱟᱠᱟᱫᱼᱟ᱾ ᱚᱸᱰᱮ ᱫᱚ 15 ᱟᱨ 16 ᱛᱟᱹᱨᱤᱠᱷ ᱢᱮᱱᱟᱜ ᱟᱠᱟᱫᱼᱟ, 15-16 ᱡᱩᱱ 2025 ᱱᱟᱜ᱾ ᱟᱨ ᱚᱱᱠᱟ ᱫᱚ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱢᱮᱱᱟᱜ ᱟᱠᱟᱫᱼᱟ, ᱡᱟᱦᱟᱸ ᱪᱮ ᱥᱮᱞᱮᱫᱚᱜ ᱨᱮᱱᱟᱜ ᱜᱚᱱᱚᱝ ᱫᱚ ᱴᱩᱠᱩᱡ ᱫᱟᱞ ᱨᱮᱱᱟᱜ ᱜᱚᱱᱚᱝ 10 ᱴᱟᱠᱟ ᱱᱟᱜ, 10 ᱴᱟᱠᱟ᱾ ᱟᱨ ᱟᱹᱰᱤ ᱱᱟᱯᱟᱭ ᱱᱟᱯᱟᱭ ᱤᱭᱟᱹ ᱠᱚᱜᱮ ᱱᱟᱜ ᱢᱮᱱᱟᱜ ᱟᱠᱟᱫᱼᱟ᱾ ᱠᱩᱲᱤ ᱠᱚᱣᱟᱜ ᱴᱩᱠᱩᱡ ᱫᱟᱞ ᱦᱮᱯᱨᱟᱣ ᱥᱤᱨᱯᱷᱟᱹ ᱢᱮᱱᱟᱜ ᱟᱠᱟᱫᱼᱟ, 1 ᱠᱷᱚᱱ 4 ᱫᱷᱟᱹᱵᱤᱡ ᱧᱮᱞ ᱧᱟᱢᱚᱜ ᱠᱟᱱᱟ᱾ ᱚᱱᱠᱟᱜᱮ ᱵᱟᱹᱦᱩ ᱠᱩᱲᱤ ᱠᱚᱣᱟᱜ ᱵᱚᱞ ᱟᱣᱩᱴ ᱢᱮᱱᱟᱜ ᱟᱠᱟᱫᱼᱟ, ᱰᱟᱺᱜᱩᱣᱟᱹ ᱠᱩᱲᱤ ᱠᱚᱣᱟᱜ ᱵᱮᱞᱩᱱ ᱨᱮᱥ ᱢᱮᱱᱟᱜ ᱟᱠᱟᱫᱼᱟ, ᱠᱩᱲᱤ ᱠᱚᱣᱟᱜ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ, ᱛᱟᱨᱯᱚᱨᱮ ᱠᱚᱲᱟ ᱜᱤᱫᱽᱨᱟᱹ ᱠᱚᱣᱟᱜ ᱦᱟᱹᱬᱩ ᱜᱟᱹᱰᱤ ᱪᱟᱭᱞᱚᱢ ᱮᱱᱮᱡ ᱢᱮᱱᱟᱜ ᱟᱠᱟᱫᱼᱟ᱾ ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱱᱟᱜ ᱠᱚ ᱫᱚᱦᱚ ᱟᱠᱟᱫ ᱱᱩᱠᱩ ᱯᱷᱩᱞᱡᱷᱚᱨᱟ ᱨᱮᱱ ᱠᱚᱢᱤᱴᱤ ᱠᱚᱲᱟ ᱠᱚ, ᱪᱮ ᱚᱨᱜᱟᱱᱟᱭᱤᱡᱽ ᱟᱠᱟᱫ ᱠᱚ ᱵᱷᱚᱸᱡᱽ ᱢᱟᱨᱥᱟᱞ ᱠᱞᱟᱵᱽ, ᱱᱚᱣᱟ ᱫᱚ ᱯᱷᱩᱞᱳᱡᱷᱚᱨᱟ᱾ ᱟᱨ ᱱᱚᱜᱼᱚ ᱟᱨ ᱛᱟᱹᱨᱤᱠᱷ ᱫᱚ ᱱᱟᱜ 15 ᱟᱨ 16 ᱛᱟᱹᱨᱤᱠᱷ ᱢᱮᱱᱟᱜ, 15-16 ᱡᱩᱱ 2025 ᱤᱱᱟᱹ ᱦᱤᱞᱳᱜ ᱱᱟᱜ ᱢᱮᱱᱟᱜ ᱟᱠᱟᱫ ᱱᱚᱣᱟ ᱯᱨᱳᱜᱨᱟᱢ ᱫᱚ᱾ ᱟᱹᱰᱤ ᱱᱟᱯᱟᱭ ᱜᱮ ᱚᱱᱮ ᱚᱱᱠᱟ ᱚᱸᱰᱮ ᱦᱚᱸ ᱱᱟᱜ ᱦᱩᱭ ᱥᱟᱹᱛᱚᱜᱼᱟ, ᱟᱹᱰᱤ ᱡᱟᱠ ᱡᱚᱢᱚᱠ ᱜᱮ ᱚᱸᱰᱮ ᱦᱚᱸ ᱱᱟᱜ ᱠᱚ ᱫᱚᱦᱚ ᱟᱠᱟᱫ ᱚᱸᱰᱮ ᱨᱮᱱ ᱠᱚᱢᱤᱴᱤ ᱠᱚᱲᱟ ᱠᱚ, ᱟᱹᱰᱤ ᱵᱮᱥ ᱜᱮ ᱚᱸᱰᱮ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 12 ᱥᱮᱨᱢᱟ ᱯᱩᱨᱟᱹᱣ ᱰᱷᱤᱞᱣᱟᱹᱝ ᱨᱮ ᱥᱮᱨᱮᱧ ᱦᱮᱯᱨᱟᱣ, ᱴᱷᱟᱶ ᱠᱷᱚᱲᱵᱚᱸᱫᱽ, ᱢᱟᱹᱦᱤᱛ ᱫᱚ 16/6/2025 ᱟᱨ 17/6/2025, 16 ᱛᱟᱹᱨᱤᱠᱷ ᱟᱨ 17 ᱛᱟᱹᱨᱤᱠᱷ᱾ ᱮᱱᱴᱨᱤ ᱯᱷᱤ ᱫᱚ ᱯᱷᱨᱤ ᱜᱮᱭᱟ᱾ ᱟᱨ ᱯᱨᱟᱭᱤᱡᱽ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱡᱟᱦᱟᱸ ᱪᱮ ᱮᱛᱚᱦᱚᱵ ᱥᱤᱨᱯᱟᱹ ᱫᱚ ᱱᱟᱜ ᱡᱚᱲᱟ ᱥᱚᱱᱟ ᱯᱷᱩᱞᱤ, ᱫᱚᱥᱟᱨ ᱥᱤᱨᱯᱟᱹ ᱫᱚ ᱡᱚᱲᱟ ᱥᱚᱱᱟ ᱯᱷᱩᱞᱤ ᱟᱨ ᱛᱮᱥᱟᱨ ᱥᱤᱨᱯᱟᱹ ᱫᱚ ᱡᱚᱲᱟ ᱨᱩᱯᱟᱹᱞ ᱜᱷᱟᱜᱽᱨᱟ ᱢᱮᱱᱟᱜ ᱟᱠᱟᱫᱼᱟ᱾ ᱟᱨ ᱢᱩᱪᱟᱹᱫ ᱨᱮ ᱡᱟᱦᱟᱸ ᱪᱮ ᱛᱟᱨᱟᱥᱤᱧ ᱵᱮᱲᱟ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ, ᱡᱟᱦᱟᱸ ᱪᱮ ᱰᱟᱺᱜᱩᱣᱟᱹ ᱠᱩᱲᱤ ᱟᱨ ᱵᱩᱰᱷᱤ ᱵᱟᱹᱦᱩ ᱠᱩᱲᱤ ᱠᱚ ᱞᱟᱹᱜᱤᱫ ᱦᱚᱸ ᱥᱤᱨᱯᱟᱹ ᱫᱚ ᱱᱟᱜ ᱢᱮᱱᱟᱜ ᱟᱠᱟᱫᱼᱟ᱾ ᱟᱨ ᱢᱤᱥ ᱨᱚᱡᱚ ᱠᱩᱭᱤᱱ ᱦᱚᱸ ᱱᱟᱜ ᱠᱚ ᱵᱟᱪᱷᱚᱱ ᱮᱱᱟ᱾ ᱱᱚᱣᱟ ᱫᱚ ᱠᱷᱚᱲᱵᱚᱸᱫᱽ, ᱡᱟᱦᱟᱸ ᱪᱮ 12 ᱥᱮᱨᱢᱟ ᱨᱮᱱᱟᱜ ᱦᱩᱭᱩᱜ ᱠᱟᱱᱟ, 2025 ᱦᱚᱭᱛᱳ᱾ ᱟᱹᱰᱤ ᱱᱟᱯᱟᱭ ᱜᱮ ᱚᱸᱰᱮ ᱦᱚᱸ ᱱᱟᱜ ᱠᱚ ᱦᱩᱭ ᱦᱚᱪᱚᱭᱟ᱾ ᱱᱚᱜᱼᱚ ᱱᱚᱝᱠᱟ ᱥᱮᱨᱮᱧ ᱦᱮᱯᱨᱟᱣ ᱠᱚ ᱥᱟᱶᱛᱮ ᱮᱱᱮᱡ ᱥᱮᱨᱮᱧ ᱠᱚ ᱟᱹᱰᱤ ᱡᱟᱠ ᱡᱚᱢᱚᱠ ᱜᱮ ᱚᱸᱰᱮ ᱦᱚᱸ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱨᱚᱡᱚ ᱯᱚᱨᱚᱵᱽ ᱦᱚᱛᱮᱛᱮ 34th year annual program 2025, organized by ᱡᱩᱜᱮ ᱡᱤᱭᱚᱱ ᱡᱩᱣᱟᱹᱱ ᱡᱟᱨᱯᱟ ᱫᱤᱣᱟᱱᱟ ᱰᱟᱱᱥᱟᱨ ᱜᱨᱩᱯ, ᱮᱠᱛᱟᱲᱤ, at ᱮᱠᱛᱟᱲᱤ ᱯᱳᱥᱴ ᱚᱯᱷᱤᱥ, ᱵᱚᱱᱠᱟᱴᱷᱤ GP, ᱢᱩᱱᱰᱟᱠᱟᱴᱷᱤ PS, ᱡᱟᱦᱟᱸ ᱪᱮ ᱵᱞᱚᱠ ᱱᱟᱦᱟᱜ, ᱵᱞᱚᱠ ᱵᱤᱡᱮᱛᱟᱲᱟ, PS ᱫᱚ ᱱᱟᱦᱟᱜ ᱨᱟᱭᱨᱚᱝᱯᱩᱨ ᱛᱟᱠᱚ ᱟᱨ ᱵᱞᱚᱠ ᱫᱚ ᱱᱟᱦᱟᱜ ᱵᱤᱡᱮᱛᱟᱲᱟ, ᱟᱵᱚ ᱵᱷᱚᱸᱡᱽ ᱫᱤᱥᱚᱢ ᱩᱲᱤᱥᱥᱟ᱾ ᱛᱟᱹᱨᱤᱠᱷ ᱫᱚ 16/6/2025, ᱥᱳᱢᱵᱟᱨ ᱦᱤᱞᱳᱜ ᱯᱟᱲᱟᱜ ᱠᱟᱱᱟ, ᱡᱟᱦᱟᱸ ᱪᱮ ᱞᱟᱜᱽᱲᱮ ᱮᱱᱮᱡ ᱞᱩᱦᱩᱠ ᱦᱮᱯᱨᱟᱣ ᱢᱮᱱᱟᱜ ᱟᱠᱟᱫᱼᱟ ᱱᱟᱦᱟᱜ᱾ ᱚᱸᱰᱮ ᱫᱚ ᱥᱤᱨᱯᱷᱟᱹ ᱢᱮᱱᱟᱜ ᱟᱠᱟᱫᱼᱟ 15ᱴᱤ, ᱡᱷᱟᱹᱞᱟᱜ ᱢᱮᱱᱟᱜ ᱟᱠᱟᱫᱼᱟ᱾ ᱚᱱᱠᱟᱜᱮ ᱢᱮᱞᱳᱰᱤ ᱯᱨᱳᱜᱨᱟᱢ ᱢᱮᱱᱟᱜ ᱟᱠᱟᱫᱼᱟ, ᱛᱟᱨᱯᱚᱨᱮ ᱨᱮᱠᱳ ᱰᱟᱱᱥ ᱯᱨᱳᱜᱨᱟᱢ ᱦᱚᱸ ᱢᱮᱱᱟᱜ ᱟᱠᱟᱫᱼᱟ᱾ ᱚᱱᱮ ᱚᱱᱠᱟᱱᱟᱜ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱱᱟᱜ ᱠᱚ ᱫᱚᱦᱚ ᱟᱠᱟᱫᱼᱟ᱾ ᱟᱨ ᱡᱟᱦᱟᱸ ᱱᱩᱠᱩ ᱰᱟᱱᱥ ᱨᱮᱱᱟᱜ ᱢᱮᱱᱟᱜ ᱟᱠᱟᱫᱼᱟ, ᱢᱮᱞᱳᱰᱤ ᱯᱨᱳᱜᱨᱟᱢ ᱢᱮᱱᱟᱜ ᱟᱠᱟᱫᱼᱟ, ᱱᱩᱠᱩ ᱫᱚ ᱨᱚᱭᱟᱞ ᱨᱩᱥᱤᱠᱟ ᱚᱨᱠᱮᱥᱴᱨᱟ ᱱᱟᱜ ᱠᱚ ᱦᱤᱡᱩᱜ ᱠᱟᱱᱟ 16 ᱛᱟᱹᱨᱤᱠᱷ, 16/6/2025᱾ ᱡᱟᱦᱟᱸ ᱪᱮ ᱥᱤᱝᱜᱟᱨ ᱞᱮᱠᱟ ᱛᱮᱫᱚ ᱱᱟᱜ ᱠᱚ ᱦᱤᱡᱩᱜ ᱠᱟᱱᱟ ᱵᱟᱹᱨᱭᱟᱹᱲ, ᱥᱩᱥᱤᱞ, ᱚᱡᱚᱭ, ᱠᱷᱮᱞᱟᱨᱟᱢ, ᱢᱤᱱᱚᱛᱤ, ᱟᱞᱤᱯᱷᱟ, ᱥᱚᱸᱫᱷᱟᱭᱱᱤ᱾ ᱟᱨ ᱢᱤᱭᱩᱡᱤᱥᱤᱭᱟᱱ ᱞᱮᱠᱟ ᱛᱮᱫᱚ ᱛᱷᱚᱢᱟᱥ ᱵᱟᱥᱠᱮ, ᱨᱟᱡᱩ ᱥᱤᱝ, ᱞᱟᱞᱟ ᱮᱱᱰ ᱢᱚᱱᱚ ᱯᱟᱛᱨᱚ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱠᱟᱱᱟ ᱮᱠ ᱛᱟᱹᱲᱤ ᱨᱮᱱ ᱠᱚᱢᱤᱴᱤ ᱠᱚᱲᱟ ᱠᱚ᱾ ᱱᱚᱜᱼᱚ ᱱᱚᱝᱠᱟ ᱡᱟᱦᱳ 34th ᱨᱮᱱᱟᱜ ᱦᱩᱭᱩᱜ ᱠᱟᱱᱟ 2025 ᱨᱮᱫᱚ᱾ ᱟᱹᱰᱤ ᱱᱟᱯᱟᱭ ᱜᱮ ᱱᱩᱠᱩ ᱡᱟᱣ ᱥᱮᱨᱢᱟ ᱠᱷᱚᱱ ᱱᱮᱥ ᱟᱹᱰᱤ ᱵᱮᱥ ᱜᱮ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 10 ᱥᱮᱨᱢᱟ ᱯᱩᱨᱟᱹᱣ ᱢᱤᱫ ᱧᱤᱫᱟᱹ ᱠᱷᱟᱴᱚ ᱜᱟᱭᱟᱱ 2025, ᱴᱷᱟᱶ ᱵᱤᱥᱳᱭ, ᱛᱟᱹᱨᱤᱠᱷ ᱫᱚ 16/6/2025, ᱥᱳᱢᱵᱟᱨ ᱦᱤᱞᱳᱜ ᱯᱟᱲᱟᱜ ᱠᱟᱱᱟ᱾ ᱮᱱᱴᱨᱤ ᱯᱷᱤ ᱫᱚ 2000 ᱴᱟᱠᱟ᱾ ᱟᱨ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱚᱱᱟ ᱦᱚᱸ ᱱᱟᱜ ᱧᱮᱞ ᱧᱚᱜ ᱯᱮ ᱪᱮ᱾ ᱟᱨ ᱢᱩᱠᱷᱭᱚ ᱟᱠᱚᱨᱥᱚᱱ ᱞᱟᱜᱽᱲᱮ ᱮᱱᱮᱡ ᱢᱮᱱᱟᱜ ᱟᱠᱟᱫᱼᱟ᱾ ᱟᱨ ᱛᱟᱨᱟᱥᱤᱧ 3 ᱴᱟᱲᱟᱝ ᱚᱠᱛᱚ ᱠᱷᱚᱱᱟᱜ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ᱾ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ ᱢᱟᱹᱫᱟᱹᱲᱤᱭᱟᱹ ᱯᱟᱦᱴᱟ ᱦᱚᱸ᱾ ᱟᱯᱮ ᱦᱚᱸ ᱱᱟᱜ ᱠᱟᱹᱴᱤᱡ ᱧᱮᱞ ᱧᱚᱜ ᱯᱮ ᱪᱮ᱾ ᱟᱨ ᱡᱟᱦᱟᱸ ᱪᱮ ᱵᱮᱥ ᱞᱩᱠ ᱥᱤᱨᱯᱟᱹ ᱟᱹᱰᱤ ᱱᱟᱯᱟᱭ ᱜᱮ ᱱᱟᱜ ᱠᱚ, ᱯᱷᱟᱥᱴ ᱥᱮᱠᱮᱱᱰ ᱢᱮᱱᱟᱜ ᱟᱠᱟᱫᱼᱟ ᱴᱮᱵᱩᱞ ᱯᱷᱮᱱ, ᱛᱷᱟᱨᱰ ᱫᱚ ᱱᱟᱜ ᱠᱟᱸᱥᱟ ᱞᱚᱴᱟ, ᱚᱱᱠᱟ ᱱᱟᱜ ᱠᱚ ᱫᱚᱦᱚ ᱠᱟᱜᱼᱟ᱾ ᱯᱨᱟᱭᱤᱡᱽ ᱟᱹᱰᱤ ᱱᱟᱯᱟᱭ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ 16 ᱛᱟᱹᱨᱤᱠᱷ ᱢᱮᱱᱟᱜ ᱠᱚ, 16/6/2025 ᱥᱳᱢᱵᱟᱨ ᱦᱤᱞᱳᱜ ᱯᱟᱲᱟᱜ ᱠᱟᱱᱟ᱾ ᱵᱤᱥᱩᱭ ᱨᱮ ᱱᱚᱣᱟ ᱯᱨᱳᱜᱨᱟᱢ ᱫᱚ ᱦᱩᱭᱩᱜ ᱠᱟᱱᱟ᱾ 10 ᱥᱮᱨᱢᱟ ᱦᱩᱭᱩᱜ ᱠᱟᱱᱟ ᱱᱩᱠᱩᱣᱟᱜ ᱱᱚᱣᱟ ᱫᱚ ᱵᱚᱨᱥᱚ ᱠᱚᱫᱚ ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱜ ᱠᱚ ᱦᱩᱭ ᱦᱚᱪᱚᱭᱟ ᱡᱟᱣ ᱥᱮᱨᱢᱟ ᱠᱷᱚᱱ ᱫᱚ ᱱᱮᱥ᱾ ᱚᱱᱟ ᱯᱚᱨᱮᱧ ᱞᱟᱹᱭ ᱟᱯᱮ ᱠᱟᱱᱟ ᱡᱩᱱᱤᱭᱚᱨ ᱡᱩᱢᱤᱫ ᱠᱞᱟᱵᱽ ᱠᱟᱹᱦᱩ ᱛᱩᱠᱟᱹ 2025 at ᱠᱟᱹᱦᱩ ᱛᱩᱠᱟᱹ ᱯᱳᱥᱴ ᱚᱯᱷᱤᱥ, ᱥᱩᱫᱚᱨᱥᱚᱱᱯᱩᱨ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 16/6/2025, ᱤᱱᱟᱹ ᱦᱤᱞᱳᱜ ᱱᱟᱜ ᱢᱮᱱᱟᱜ ᱟᱠᱟᱫ ᱱᱚᱣᱟ ᱯᱨᱳᱜᱨᱟᱢ ᱫᱚ, ᱡᱟᱦᱟᱸ ᱪᱮ ᱥᱮᱨᱮᱧ ᱦᱮᱯᱨᱟᱣ ᱢᱮᱱᱟᱜ ᱟᱠᱟᱫᱼᱟ, ᱰᱷᱤᱞᱣᱟᱹᱝ ᱪᱮᱛᱟᱱ ᱨᱮ ᱥᱮᱨᱮᱧ ᱦᱮᱯᱨᱟᱣ᱾ ᱟᱨ ᱰᱷᱤᱞᱣᱟᱹᱝ ᱫᱮᱡᱚᱜ ᱚᱠᱛᱚ ᱫᱚ ᱱᱟᱜ 11ᱴᱟ ᱠᱷᱚᱱ ᱮᱛᱚᱦᱚᱵᱚᱜᱼᱟ᱾ ᱟᱨ ᱥᱮᱞᱮᱫᱚᱜ ᱜᱚᱱᱚᱝ ᱟᱨ ᱧᱩᱛᱩᱢ ᱟᱨ ᱟᱹᱛᱩ ᱧᱩᱛᱩᱢ ᱥᱩᱢᱩᱝ ᱜᱮ ᱞᱟᱜᱟᱜᱼᱟ᱾ ᱟᱨ ᱯᱨᱟᱭᱤᱡᱽ ᱫᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ first prize dressing table, second prize dressing table, third ᱫᱚ ᱱᱟᱜ ᱡᱟᱦᱟᱸ ᱪᱮ ᱡᱷᱟᱹᱞ ᱥᱟᱹᱲᱤ, ᱯᱷᱳᱨᱛᱷ ᱦᱚᱸ ᱡᱷᱟᱹᱞ ᱥᱟᱹᱲᱤ ᱜᱮ, ᱯᱷᱤᱯᱛᱷ, ᱥᱤᱠᱥᱛᱷ, ᱥᱮᱵᱷᱮᱱᱛᱷ, ᱮᱭᱤᱴ ᱦᱚᱸ ᱡᱷᱟᱹᱞ ᱥᱟᱹᱲᱤ ᱜᱮ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱠᱟᱹᱦᱩ ᱛᱩᱠᱟᱹ ᱨᱮ ᱱᱚᱜᱼᱚ ᱱᱚᱝᱠᱟ ᱡᱟᱦᱟᱸ ᱪᱮ ᱰᱷᱤᱞᱣᱟᱹᱝ ᱪᱮᱛᱟᱱ ᱨᱮ ᱥᱮᱨᱮᱧ ᱦᱮᱯᱨᱟᱣ ᱢᱮᱱᱟᱜ ᱟᱠᱟᱫᱼᱟ᱾ ᱟᱨ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱚᱱᱟ ᱱᱟᱜ ᱤᱧ ᱞᱟᱹᱭᱟᱫ ᱵᱚᱱ ᱜᱮ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱠᱟᱜᱼᱟ ᱱᱩᱠᱩ ᱡᱟᱦᱟᱸ ᱪᱮ ᱡᱩᱱᱤᱭᱚᱨ ᱡᱩᱢᱤᱫ ᱠᱞᱟᱵᱽ ᱠᱟᱹᱦᱩᱛᱤ ᱠᱚᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱦᱩᱭ ᱥᱟᱹᱛᱚᱜᱼᱟ ᱱᱤᱭᱟᱹ ᱫᱷᱟᱣ ᱡᱟᱦᱟᱸ ᱪᱮ ᱟᱠᱚ ᱱᱟᱜ ᱠᱚ ᱫᱚᱦᱚ ᱟᱠᱟᱫᱼᱟ ᱱᱚᱣᱟ ᱯᱨᱳᱜᱨᱟᱢ 6 ᱛᱟᱹᱨᱤᱠᱷ, 16/6/2025᱾ ᱟᱹᱰᱤ ᱱᱟᱯᱟᱭ ᱜᱮ ᱡᱟᱸᱠ ᱡᱚᱢᱚᱠ ᱜᱮ ᱚᱸᱰᱮ ᱦᱚᱸ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 10th year annual function 2025, organized by MYS Sirasahi, venue Sirasahi ᱵᱟᱝᱨᱤᱯᱚᱥᱤ᱾ ᱛᱟᱹᱨᱤᱠᱷ ᱫᱚ 16 ᱡᱩᱱ 2025᱾ ᱤᱵᱷᱮᱱᱴ ᱫᱚ ᱢᱮᱱᱟᱜ ᱟᱠᱟᱫ ᱰᱷᱟᱵᱩᱞ ᱯᱟᱛᱟ᱾ ᱟᱨ ᱟᱨᱦᱚᱸ ᱤᱵᱷᱮᱱᱴ ᱢᱮᱱᱟᱜ ᱟᱠᱟᱫ ᱢᱤᱥ ᱥᱤᱨᱟᱹᱥᱟᱹᱦᱤ, ᱪᱷᱮᱢᱮᱠ ᱛᱟᱲᱟᱢ ᱵᱷᱤᱛᱤᱨ ᱠᱷᱚᱱᱟᱜ ᱠᱚ ᱵᱟᱪᱷᱚᱱᱮᱭᱟ᱾ ᱛᱟᱨᱯᱚᱨᱮ ᱢᱮᱱᱟᱜ ᱟᱠᱟᱫ ᱰᱟᱱᱥ ᱠᱚᱢᱯᱤᱴᱤᱥᱚᱱ᱾ ᱡᱩᱫᱤ ᱜᱨᱩᱯ ᱰᱟᱱᱥ ᱵᱟᱠᱷᱨᱟ ᱱᱟᱜ ᱵᱚᱱ ᱧᱮᱞᱟ, ᱮᱱᱠᱷᱟᱱ ᱫᱚ ᱮᱱᱴᱨᱤ ᱯᱷᱤ ᱢᱮᱱᱟᱜ ᱟᱠᱟᱫ 300 ᱴᱟᱠᱟ᱾ ᱟᱨ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱠᱟᱜᱼᱟ᱾ ᱚᱱᱟ ᱦᱤᱥᱟᱹᱵ ᱛᱮ ᱰᱩᱭᱮᱴ ᱵᱟᱠᱷᱨᱟ ᱦᱚᱸ ᱚᱱᱠᱟ ᱜᱮ, ᱛᱟᱨᱯᱚᱨᱮ ᱥᱳᱞᱳ ᱵᱟᱠᱷᱨᱟ ᱦᱚᱸ ᱚᱱᱠᱟ ᱜᱮ᱾ ᱟᱹᱰᱤ ᱱᱟᱯᱟᱭ ᱜᱮ ᱡᱟᱦᱟᱸ ᱱᱚᱣᱟ ᱠᱟᱞᱪᱟᱨᱟᱞ ᱤᱵᱷᱮᱱᱴ ᱢᱮᱱᱟᱜ ᱟᱠᱟᱫᱟ, 3ᱴᱟ PM ᱠᱷᱚᱱᱟᱜ ᱮᱛᱚᱦᱚᱵ ᱟᱹᱰᱤ ᱱᱟᱯᱟᱭ ᱜᱮ ᱥᱟᱡᱟᱣ ᱥᱟᱯᱲᱟᱣ ᱟᱠᱟᱫ ᱠᱚ ᱱᱩᱠᱩ MYS ᱥᱤᱨᱟᱹᱥᱟᱹᱦᱤ ᱨᱮᱱ ᱠᱚᱢᱤᱴᱤ ᱠᱚᱲᱟ ᱠᱚ᱾ ᱟᱨ ᱱᱚᱜᱼᱚᱭ ᱱᱚᱝᱠᱟ ᱡᱟᱦᱟᱸ ᱪᱮ ᱰᱷᱟᱵᱩᱞ ᱮᱱᱮᱡ ᱦᱚᱸ ᱢᱮᱱᱟᱜ ᱟᱠᱟᱫ, ᱢᱤᱥ ᱥᱤᱨᱟᱹᱥᱟᱹᱦᱤ ᱨᱮᱱᱟᱜ ᱠᱚ ᱵᱟᱪᱷᱚᱱᱮᱭᱟ, ᱰᱟᱱᱥ ᱠᱚᱢᱯᱤᱴᱤᱥᱚᱱ ᱦᱚᱸ ᱢᱮᱱᱟᱜ ᱟᱠᱟᱫ᱾ ᱟᱹᱰᱤ ᱱᱟᱯᱟᱭ ᱜᱮ ᱱᱩᱠᱩ ᱡᱟᱸᱠ ᱡᱚᱢᱚᱠ ᱜᱮ᱾ ᱟᱨ ᱠᱚᱱᱴᱟᱠᱴ ᱱᱚᱢᱵᱚᱨ ᱦᱚᱸ ᱢᱮᱱᱟᱜ ᱟᱠᱟᱫ ᱱᱚᱣᱟ ᱟᱠᱷᱲᱟ ᱛᱮ ᱠᱚᱱᱴᱟᱠᱴ ᱫᱟᱲᱮᱭᱟᱜᱼᱟ, ᱡᱟᱦᱟᱸ ᱛᱤᱱᱟᱹᱜ ᱜᱮ ᱢᱮᱱᱟᱜ ᱯᱮᱭᱟ ᱟᱯᱮ ᱰᱟᱱᱥ ᱨᱩᱥᱤᱠᱟ ᱵᱚᱭᱦᱟ ᱵᱩᱦᱤᱱ ᱠᱚ ᱢᱮᱱᱟᱜ ᱟᱠᱟᱫ ᱯᱮᱭᱟ, ᱟᱯᱮ ᱦᱚᱸ ᱱᱚᱣᱟ ᱱᱚᱢᱵᱚᱨ ᱛᱮ ᱠᱚᱱᱴᱟᱠᱴ ᱫᱟᱲᱮᱭᱟᱜᱼᱟ ᱯᱮ᱾ ᱟᱨ ᱱᱚᱰᱮ ᱪᱮ ᱥᱠᱮᱱ ᱵᱟᱠᱷᱨᱟ ᱦᱚᱸ ᱢᱮᱱᱟᱜ ᱟᱠᱟᱫ, ᱯᱷᱳᱱ ᱯᱮ ᱟᱠᱷᱲᱟ ᱛᱮ ᱟᱯᱮ ᱱᱚᱰᱮ ᱯᱮ ᱮᱱᱴᱨᱤ ᱫᱟᱲᱮᱭᱟᱜᱼᱟ᱾ ᱟᱹᱰᱤ ᱱᱟᱯᱟᱭ ᱜᱮ ᱱᱩᱠᱩ ᱠᱚ ᱥᱟᱡᱟᱣ ᱥᱟᱯᱲᱟᱣ ᱟᱠᱟᱫ, ᱡᱟᱣ ᱥᱮᱨᱢᱟ ᱞᱮᱠᱟ ᱜᱮ ᱟᱹᱰᱤ ᱱᱟᱯᱟᱭ ᱜᱮ ᱡᱟᱸᱠ ᱡᱚᱢᱚᱠ ᱜᱮ ᱱᱟᱜ ᱦᱩᱭ ᱥᱟᱹᱛᱚᱜ ᱠᱟᱱᱟ ᱱᱚᱣᱟ ᱥᱤᱨᱟᱹᱥᱟᱹᱦᱤ ᱨᱮ᱾ ᱡᱟᱦᱟᱸ ᱪᱮ ᱱᱚᱣᱟ ᱯᱨᱳᱜᱨᱟᱢ ᱠᱚ ᱡᱟᱦᱟᱸ ᱛᱤᱱᱟᱹᱜ ᱜᱮ ᱱᱟᱜ ᱤᱧ ᱞᱟᱹᱭ ᱟᱯᱮ, ᱟᱹᱰᱤ ᱵᱮᱥ ᱜᱮ ᱚᱸᱰᱮ ᱦᱚᱸ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 6 ᱥᱮᱨᱢᱟ ᱨᱚᱡᱚ ᱰᱷᱤᱞᱣᱟᱹᱝ ᱥᱟᱶᱛᱮ ᱥᱮᱨᱮᱧ ᱦᱮᱯᱨᱟᱣ ᱨᱚᱡᱚ ᱫᱷᱟᱢᱟᱠᱟ 2025, ᱡᱟᱦᱟᱸ ᱪᱮ ᱴᱷᱟᱶ ᱫᱚ ᱢᱤᱨᱩᱜᱟᱲ ᱴᱤᱭᱟᱠᱟᱴᱤ, ᱯᱳᱥᱴ ᱚᱯᱷᱤᱥ ᱥᱩᱞᱟᱹᱭᱯᱟᱲ, ᱛᱷᱟᱱᱟ ᱵᱤᱥᱳᱭ, ᱡᱤᱞᱟ ᱢᱚᱭᱩᱨᱵᱷᱚᱸᱡᱽ᱾ ᱛᱟᱹᱨᱤᱠᱷ ᱫᱚ 16/6/2025 ᱥᱳᱢᱵᱟᱨ ᱦᱤᱞᱳᱜ ᱯᱟᱲᱟᱜ ᱠᱟᱱᱟ ᱟᱨ 17/6/2025 ᱢᱚᱝᱜᱚᱞᱵᱟᱨ ᱦᱤᱞᱳᱜ ᱯᱟᱲᱟᱜ ᱠᱟᱱᱟ᱾ ᱟᱨ ᱡᱟᱦᱟᱸ ᱪᱮ ᱥᱮᱨᱮᱧ ᱦᱮᱯᱨᱟᱣ ᱢᱮᱱᱟᱜ ᱟᱠᱟᱫ ᱟᱨ ᱠᱷᱟᱴᱚ ᱜᱟᱭᱟᱱ ᱦᱟᱸᱜ ᱢᱮᱱᱟᱜ ᱟᱠᱟᱫᱼᱟ᱾ ᱠᱷᱟᱴᱚ ᱚᱵᱷᱤᱱᱚᱭ, ᱠᱷᱟᱴᱚ ᱜᱟᱭᱟᱱ ᱫᱚ ᱵᱟᱝ, ᱥᱮᱨᱮᱧ ᱦᱮᱯᱨᱟᱣ ᱟᱨ ᱠᱷᱟᱴᱚ ᱚᱵᱷᱤᱱᱚᱭ᱾ ᱥᱮᱞᱮᱫᱚᱜ ᱜᱚᱱᱚᱝ ᱫᱚ 30 ᱴᱟᱠᱟ ᱥᱩᱢᱩᱝ᱾ ᱥᱤᱨᱯᱟᱹ ᱠᱚᱲᱟ ᱯᱟᱦᱴᱟ ᱢᱮᱱᱟᱜ ᱟᱠᱟᱫᱼᱟ ᱟᱹᱰᱤ ᱱᱟᱯᱟᱭ ᱜᱮ, 1 ᱠᱷᱚᱱ 5 ᱫᱷᱟᱹᱵᱤᱡ᱾ ᱚᱱᱠᱟᱜᱮ ᱥᱤᱨᱯᱟᱹ ᱠᱩᱲᱤ ᱯᱟᱦᱴᱟ ᱦᱚᱸ 1 ᱠᱷᱚᱱ 5 ᱫᱷᱟᱹᱵᱤᱡ ᱟᱨ ᱥᱤᱨᱯᱟᱹ ᱠᱷᱟᱴᱚ ᱚᱵᱷᱤᱱᱚᱭ, ᱩᱱᱠᱩ ᱦᱚᱸ ᱥᱤᱨᱯᱟᱹ ᱫᱚ ᱟᱹᱰᱤ ᱱᱟᱯᱟᱭ ᱜᱮ ᱢᱮᱱᱟᱜ ᱟᱠᱟᱫᱼᱟ, 1101 ᱴᱟᱠᱟ ᱚᱱᱠᱟᱱᱟᱜ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱩᱠᱩ ᱱᱟᱜ ᱠᱚ ᱥᱟᱡᱟᱣ ᱥᱟᱯᱲᱟᱣ ᱟᱠᱟᱫᱼᱟ, ᱡᱟᱦᱳ ᱱᱩᱠᱩ ᱪᱮ ᱢᱤᱨᱩᱜᱟᱲ ᱴᱤᱭᱟᱠᱟᱴᱤ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱡᱟᱦᱳ ᱢᱟᱱᱮ 6 ᱥᱮᱨᱢᱟ ᱨᱮᱱᱟᱜ ᱦᱩᱭᱩᱜ ᱠᱟᱱᱟ 2025 ᱨᱮ᱾ ᱟᱹᱰᱤ ᱱᱟᱯᱟᱭ ᱜᱮ ᱱᱩᱠᱩ ᱥᱟᱡᱟᱣ ᱥᱟᱯᱲᱟᱣ ᱟᱠᱟᱫ ᱠᱚ ᱱᱩᱠᱩ ᱦᱚᱸ ᱱᱚᱣᱟ ᱨᱚᱡᱚ ᱯᱚᱨᱚᱵᱽ ᱦᱚᱛᱮ ᱛᱮ ᱟᱹᱰᱤ ᱱᱟᱯᱟᱭ ᱜᱮ ᱡᱟᱸᱠ ᱡᱚᱢᱚᱠ ᱜᱮ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 9th year BPL with cultural program 2025, organized by BPL committee at Bhatgoda Post Office, Khukrimundi, PS Gurmaisuni, Odisha. Venue Bhatgoda School Field. ᱛᱟᱹᱨᱤᱠᱷ ᱫᱚ 16/6/2025᱾ ᱤᱱᱟᱹ ᱦᱤᱞᱳᱜ ᱡᱟᱦᱟᱸ ᱪᱮ ᱚᱯᱚᱨᱟᱦᱱᱚ 4 ᱜᱷᱚᱴᱤᱠᱟ ᱠᱷᱚᱱᱟᱜ ᱢᱮᱱᱟᱜ ᱟᱠᱟᱫ ᱯᱨᱳᱜᱨᱟᱢ ᱠᱚ ᱟᱹᱰᱤ ᱱᱟᱯᱟᱭ ᱱᱟᱯᱟᱭ ᱜᱮ᱾ ᱡᱟᱦᱟᱸ ᱪᱮ BPL champion ᱢᱮᱱᱟᱜ ᱟᱠᱟᱫᱼᱟ, ᱡᱟᱦᱟᱸ ᱪᱮ ᱚᱸᱰᱮ ᱜᱮ ᱱᱟᱜ ᱦᱩᱭ ᱥᱟᱹᱛᱚᱜ ᱠᱟᱱᱟ ᱱᱚᱣᱟ ᱯᱨᱳᱜᱨᱟᱢ ᱫᱚ᱾ ᱟᱨ ᱡᱟᱦᱟᱸ ᱪᱮ ᱪᱟᱢᱯᱤᱭᱟᱱ ᱴᱤᱢ ᱫᱚ ᱱᱟᱜ ᱧᱟᱢᱟ 25,000 ᱴᱟᱠᱟ with trophy, R runners up ᱫᱚ ᱱᱟᱜ ᱧᱟᱢᱟ 20,000 ᱴᱟᱠᱟ ᱯᱞᱟᱥ ᱴᱨᱚᱯᱷᱤ, ᱦᱮᱸ ᱪᱮ᱾ ᱟᱨ ᱢᱮᱱ ᱚᱯᱷ the series ᱫᱚ orange plus purple cap with trophy ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱩᱠᱩ ᱱᱟᱜ ᱠᱚ ᱥᱟᱡᱟᱣ ᱟᱠᱟᱫᱼᱟ᱾ ᱡᱟᱦᱳ, ᱱᱩᱠᱩ BPL committee ᱠᱚᱲᱟ ᱠᱚ ᱱᱚᱜᱼᱚᱭ ᱱᱚᱝᱠᱟ ᱡᱟᱦᱟᱸ ᱪᱮ ᱵᱷᱟᱛᱜᱚᱰᱟ ᱯᱨᱤᱢᱤᱭᱟᱨ ᱞᱤᱜᱽ ᱱᱟᱜ ᱠᱚ ᱥᱟᱡᱟᱣ ᱥᱟᱯᱲᱟᱣ ᱟᱠᱟᱫᱼᱟ᱾ ᱱᱚᱣᱟ ᱫᱚ ᱱᱚᱣᱟ ᱵᱚᱨᱥᱚ ᱱᱟᱜ ᱦᱩᱭᱩᱜ ᱠᱟᱱᱟ 2025 ᱥᱩᱫᱷᱟ ᱛᱮᱫᱚ᱾ ᱟᱨ ᱠᱟᱞᱪᱟᱨᱟᱞ ᱯᱨᱳᱜᱨᱟᱢ ᱦᱚᱸ ᱱᱟᱜ ᱢᱮᱱᱟᱜ ᱟᱠᱟᱫᱼᱟ, ᱚᱱᱟ ᱦᱚᱸ ᱱᱟᱜ ᱤᱧ ᱞᱟᱹᱭ ᱧᱚᱜ ᱟᱵᱚᱱ ᱠᱟᱱ ᱜᱮᱭᱟ᱾ 16 ᱛᱟᱹᱨᱤᱠᱷ ᱜᱮ, 16/6/2025, ᱤᱱᱟᱹ ᱦᱤᱞᱳᱜ ᱜᱮ ᱡᱟᱦᱟᱸ ᱪᱮ ᱠᱩᱲᱤ ᱠᱚᱣᱟᱜ ᱵᱮᱡᱷᱟ ᱛᱩᱧ ᱢᱮᱱᱟᱜ ᱟᱠᱟᱫᱼᱟ, 2ᱴᱟ PM two 4ᱴᱟ PM᱾ Entry fee, entry ᱢᱟᱱᱮ ᱫᱚ ᱫᱷᱚᱨᱟ ᱡᱟᱵᱚ ᱮᱱᱴᱨᱤ ᱫᱚ ᱱᱟᱜ ᱯᱷᱨᱤ ᱜᱮ᱾ ᱟᱨ ᱯᱷᱟᱥᱴ ᱯᱨᱟᱭᱤᱡᱽ ᱢᱮᱱᱟᱜ ᱟᱠᱟᱫᱼᱟ ᱨᱩᱯᱟᱹ ᱢᱟᱞᱟ, ᱥᱮᱠᱮᱱᱰ ᱯᱨᱟᱭᱤᱡᱽ ᱦᱚᱸ ᱨᱩᱯᱟᱹ ᱢᱟᱞᱟ᱾ ᱚᱱᱠᱟᱜᱮ ᱦᱩᱰᱤᱧ ᱜᱤᱫᱽᱨᱟᱹ ᱠᱚᱣᱟᱜ ᱟᱞᱤᱭᱟᱱ ᱫᱟᱹᱲ ᱢᱮᱱᱟᱜ ᱟᱠᱟᱫᱼᱟ᱾ ᱟᱨ ᱥᱤᱨᱯᱷᱟᱹ ᱫᱚ ᱯᱷᱟᱥᱴ ᱥᱮᱠᱮᱱᱰ ᱫᱚ ᱥᱢᱟᱨᱴ ᱣᱟᱪ ᱢᱮᱱᱟᱜ ᱟᱠᱟᱫᱼᱟ᱾ ᱚᱱᱠᱟᱜᱮ ᱢᱤᱥ BPL ᱠᱩᱭᱤᱱ ᱢᱮᱱᱟᱜ ᱟᱠᱟᱫᱼᱟ᱾ ᱣᱤᱱᱟᱨ ᱤᱡ ᱮ ᱧᱟᱢᱟ ᱯᱚᱞᱚᱝᱠ, ᱵᱮᱰ ᱯᱞᱟᱥ ᱠᱚᱥᱢᱮᱴᱤᱠ ᱵᱚᱠᱥ᱾ ᱚᱱᱠᱟᱜᱮ ᱵᱟᱹᱨᱦᱟᱹᱭ ᱚᱨ ᱢᱮᱱᱟᱜ ᱟᱠᱟᱫᱼᱟ, ᱮᱠ ᱜᱨᱩᱯ ᱯᱟᱸᱪ ᱢᱮᱢᱵᱚᱨ ᱠᱟᱛᱮ᱾ ᱥᱤᱨᱯᱷᱟᱹ ᱫᱚ ᱢᱮᱱᱟᱜ ᱟᱠᱟᱫᱼᱟ ᱮᱛᱚᱦᱚᱵ ᱯᱨᱟᱭᱤᱡᱽ 2500 ᱴᱟᱠᱟ, ᱥᱮᱠᱮᱱᱰ ᱯᱨᱟᱭᱤᱡᱽ ᱫᱚ 2000 ᱴᱟᱠᱟ᱾ ᱚᱱᱠᱟᱜᱮ ᱠᱩᱲᱤ ᱠᱚᱣᱟᱜ ᱤᱱᱥᱴᱟᱜᱨᱟᱢ ᱨᱤᱞᱥ ᱵᱮᱱᱟᱣ ᱢᱮᱱᱟᱜ ᱟᱠᱟᱫᱼᱟ᱾ ᱥᱤᱨᱯᱷᱟᱹ ᱫᱚ ᱢᱮᱱᱟᱜ ᱟᱠᱟᱫᱼᱟ ᱮᱛᱚᱦᱚᱵ ᱥᱤᱨᱯᱷᱟᱹ ᱟᱨ ᱫᱚᱥᱟᱨ ᱥᱤᱨᱯᱷᱟᱹ ᱫᱚ ᱱᱟᱜ ᱥᱮᱢ ᱜᱮ, ᱡᱟᱦᱟᱸ ᱪᱮ ᱣᱟᱭᱟᱨᱞᱮᱥ ᱵᱞᱩᱴᱩᱛᱷ ᱦᱮᱰᱯᱷᱳᱱ ᱱᱟᱜ ᱠᱚ ᱧᱟᱢᱟ᱾ ᱟᱨ ᱠᱟᱹᱞᱩ ᱠᱚᱲᱟ ᱠᱚᱣᱟᱜ ᱯᱟᱛᱲᱟ ᱪᱟᱴᱮᱞ ᱢᱮᱱᱟᱜ ᱟᱠᱟᱫᱼᱟ᱾ ᱟᱨ ᱥᱤᱨᱯᱷᱟᱹ ᱫᱚ ᱯᱷᱟᱥᱴ ᱯᱨᱟᱭᱤᱡᱽ 5 ᱠᱮᱡᱤ ᱵᱨᱚᱭᱞᱚᱨ ᱢᱮᱱᱟᱜ ᱟᱠᱟᱫᱼᱟ ᱟᱨ ᱢᱚᱥᱞᱟ ᱥᱮᱴ ᱱᱟᱜ᱾ ᱥᱮᱠᱮᱱᱰ ᱯᱨᱟᱭᱤᱡᱽ ᱫᱚ 3 ᱠᱮᱡᱤ ᱵᱨᱚᱭᱞᱚᱨ ᱢᱮᱱᱟᱜ ᱟᱠᱟᱫᱼᱟ, ᱯᱤᱭᱳᱨ ᱠᱟᱹᱞᱩ 2 ᱠᱮᱡᱤ ᱟᱨ ᱢᱚᱥᱞᱟ ᱥᱮᱴ ᱱᱟᱜ ᱢᱮᱱᱟᱜ ᱟᱠᱟᱫᱼᱟ᱾ ᱯᱨᱟᱛᱟ ᱠᱩᱲᱤ ᱠᱚᱣᱟᱜ ᱢᱟᱞᱯᱩᱣᱟᱹ ᱡᱚᱢ ᱦᱮᱯᱨᱟᱣ ᱢᱮᱱᱟᱜ ᱟᱠᱟᱫᱼᱟ᱾ ᱟᱨ ᱥᱤᱨᱯᱷᱟᱹ ᱫᱚ ᱯᱷᱟᱥᱴ ᱥᱮᱠᱮᱱᱰ ᱢᱮᱱᱟᱜ ᱠᱟᱸᱥᱟ ᱞᱚᱴᱟ᱾ ᱚᱱᱟ ᱥᱟᱶᱛᱮ ᱰᱤᱥᱠᱳ ᱞᱟᱜᱽᱲᱮ ᱮᱱᱮᱡ ᱢᱮᱱᱟᱜ ᱟᱠᱟᱫᱼᱟ᱾ ᱥᱤᱨᱯᱷᱟᱹ ᱫᱚ ᱯᱷᱟᱥᱴ ᱯᱨᱟᱭᱤᱡᱽ ᱟᱞᱟᱱᱟ, ᱥᱮᱠᱮᱱᱰ ᱯᱨᱟᱭᱤᱡᱽ ᱨᱩᱯᱟᱹ ᱢᱟᱞᱟ, ᱛᱷᱟᱨᱰ ᱦᱚᱸ ᱨᱩᱯᱟᱹ ᱢᱟᱞᱟ ᱜᱮ, ᱟᱨ 4 ᱠᱷᱚᱱ 15 ᱫᱷᱟᱹᱵᱤᱡ ᱡᱷᱟᱹᱞ ᱥᱟᱹᱲᱤ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱥᱟᱡᱟᱣ ᱥᱟᱯᱲᱟᱣ ᱟᱠᱟᱫᱼᱟ ᱠᱚ ᱱᱩᱠᱩ ᱡᱟᱦᱟᱸ ᱪᱮ ᱵᱷᱟᱛᱜᱚᱲᱟ ᱨᱮᱱ ᱠᱚᱢᱤᱴᱤ ᱠᱚᱲᱟ ᱠᱚ, ᱱᱩᱠᱩ BPL committee ᱠᱚᱲᱟ ᱠᱚ ᱱᱚᱜᱼᱚ ᱱᱚᱝᱠᱟ ᱡᱟᱦᱟᱸ ᱪᱮ 2025 ᱫᱚ ᱦᱟᱸᱜ ᱱᱚᱵᱚ ᱵᱚᱨᱥᱚ ᱦᱩᱭᱩᱜ ᱠᱟᱱᱟ᱾ ᱟᱹᱰᱤ ᱱᱟᱯᱟᱭ ᱱᱟᱯᱟᱭ ᱯᱨᱳᱜᱨᱟᱢ ᱠᱚ ᱱᱟᱜ ᱠᱚ ᱫᱚᱦᱚ ᱟᱠᱟᱫᱼᱟ, ᱡᱟᱦᱟᱸ ᱪᱮ ᱵᱷᱟᱛᱜᱚᱲᱟ ᱯᱨᱤᱢᱤᱭᱟᱨ ᱞᱤᱜᱽ ᱠᱚᱦᱚᱸ ᱢᱮᱱᱟᱜ ᱟᱠᱟᱫᱼᱟ, ᱚᱱᱟ ᱥᱟᱶᱛᱮ ᱡᱟᱦᱟᱸ ᱪᱮ ᱟᱹᱰᱤ ᱱᱟᱯᱟᱭ ᱱᱟᱯᱟᱭ ᱤᱵᱷᱮᱱᱴ ᱠᱚᱜᱮ ᱱᱟᱜ ᱠᱚ ᱫᱚᱦᱚ ᱟᱠᱟᱫᱼᱟ᱾ ᱟᱨ ᱚᱱᱟ ᱵᱟᱠᱷᱨᱟ ᱥᱤᱨᱯᱟᱹ ᱦᱚᱸ ᱱᱟᱜ ᱤᱧ ᱞᱟᱹᱭᱟᱫ ᱵᱚᱱ ᱜᱮᱭᱟ, ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱟᱹᱰᱤ ᱵᱟᱢᱯᱟᱨ ᱜᱮ ᱱᱟᱜ ᱠᱚ ᱫᱚᱦᱚ ᱟᱠᱟᱫᱼᱟ, ᱚᱱᱟ ᱦᱚᱸ ᱱᱟᱜ ᱤᱧ ᱞᱟᱹᱭ ᱥᱟᱰᱮ ᱟᱸᱡᱚᱢᱟᱫ ᱵᱚᱱ ᱜᱮᱭᱟ᱾ ᱟᱹᱰᱤ ᱡᱚᱜᱽ ᱡᱚᱢᱚᱠ ᱜᱮ ᱚᱸᱰᱮ ᱦᱚᱸ ᱱᱟᱜ ᱦᱩᱭ ᱥᱟᱹᱛᱚᱜᱼᱟ᱾ ᱡᱟᱣ ᱥᱮᱨᱢᱟ ᱠᱷᱚᱱ ᱫᱚ ᱱᱮᱥ ᱟᱹᱰᱤ ᱥᱚᱠᱛᱚ ᱜᱮ ᱱᱟᱜ ᱨᱟᱹᱥᱠᱟᱹ ᱨᱚᱢᱚᱡᱟᱠᱚ᱾ ᱛᱚ ᱟᱹᱰᱤ ᱱᱟᱯᱟᱭ ᱜᱮ ᱚᱸᱰᱮ ᱦᱚᱸ ᱱᱟᱜ ᱦᱩᱭᱩᱜᱼᱟ ᱡᱟᱣ ᱥᱮᱨᱢᱟ ᱠᱷᱚᱱ ᱫᱚ ᱱᱮᱥ᱾ ᱚᱱᱟ ᱯᱚᱨᱮᱧ ᱞᱟᱹᱭ ᱟᱯᱮ ᱠᱟᱱᱟ ᱡᱟᱦᱟᱸ ᱪᱮ ᱨᱟᱹᱥᱠᱟᱹ ᱢᱟᱦᱟᱞ ᱥᱯᱳᱨᱴᱤᱝ ᱠᱞᱟᱵᱽ, 8 ᱯᱳᱥᱴ ᱥᱟᱨᱜᱚᱪᱷᱤᱰᱟ, ᱪᱟᱸᱫᱩᱣᱟᱹ, ᱢᱚᱭᱩᱨᱵᱷᱚᱸᱡᱽ, ᱛᱟᱹᱨᱤᱠᱷ ᱫᱚ 17/6/2025᱾ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱱᱟᱜ ᱠᱚ ᱫᱚᱦᱚ ᱠᱟᱜᱼᱟ, ᱡᱟᱦᱟᱸ ᱞᱮᱠᱟ ᱱᱟᱜ ᱰᱟᱱᱥ ᱯᱨᱳᱜᱨᱟᱢ ᱦᱚᱸ ᱢᱮᱱᱟᱜ ᱟᱠᱟᱫᱼᱟ, ᱥᱯᱮᱥᱟᱞ ᱟᱴᱨᱟᱠᱥᱚᱱ ᱰᱷᱟᱵᱩᱞ ᱛᱟᱢᱥᱟ ᱦᱚᱸ ᱢᱮᱱᱟᱜ ᱟᱠᱟᱫᱼᱟ, ᱥᱤᱝᱜᱮᱞ ᱰᱟᱱᱥ, ᱰᱩᱭᱮᱴ ᱰᱟᱱᱥ ᱟᱨ ᱜᱨᱩᱯ ᱰᱟᱱᱥ ᱦᱚᱸ ᱚᱱᱠᱟ ᱱᱟᱜ ᱢᱮᱱᱟᱜ ᱟᱠᱟᱫᱼᱟ᱾ ᱯᱨᱳᱜᱨᱟᱢ ᱫᱚ ᱟᱹᱰᱤ ᱱᱟᱯᱟᱭ ᱜᱮ, ᱚᱱᱟ ᱵᱟᱠᱷᱨᱟ ᱥᱤᱨᱯᱟᱹ ᱦᱚᱸ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱧᱮᱞ ᱧᱚᱜ ᱯᱮ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ 8 ᱯᱳᱥᱴ ᱫᱚ ᱱᱟᱜ ᱯᱟᱲᱟᱜ ᱠᱟᱱᱟ ᱥᱟᱨᱜᱚᱪᱷᱤᱰᱟ, ᱚᱸᱰᱮ ᱢᱮᱱᱟᱜ ᱟᱹᱰᱤ ᱱᱟᱯᱟᱭ ᱠᱚ ᱡᱟᱠ ᱡᱚᱢᱚᱠ ᱜᱮ ᱱᱟᱜ ᱦᱩᱭ ᱥᱟᱹᱛᱚᱜᱼᱟ᱾ ᱡᱟᱣ ᱥᱮᱨᱢᱟ ᱠᱷᱚᱱ ᱫᱚ ᱱᱮᱥ ᱟᱹᱰᱤ ᱱᱟᱯᱟᱭ ᱜᱮ ᱱᱟᱜ ᱦᱩᱭᱩᱜᱼᱟ, ᱡᱟᱦᱟᱸ ᱦᱤᱥᱟᱹᱵ ᱚᱸᱰᱮ ᱧᱮᱞᱚᱜ ᱠᱟᱱᱟ ᱯᱨᱳᱜᱨᱟᱢ ᱠᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱟᱹᱰᱤ ᱜᱟᱱ ᱡᱟᱭᱜᱟ ᱨᱮᱱᱟᱜ ᱜᱮ, ᱡᱟᱦᱟᱸ ᱪᱮ ᱟᱹᱰᱤ ᱱᱟᱯᱟᱭ ᱱᱟᱯᱟᱭ ᱯᱨᱳᱜᱨᱟᱢ ᱠᱚᱜᱮ ᱱᱟᱜ ᱠᱚ ᱦᱩᱭ ᱦᱚᱪᱚᱭᱟ, ᱚᱱᱟ ᱦᱚᱸ ᱟᱹᱰᱤ ᱜᱟᱱ ᱡᱟᱭᱜᱟ ᱨᱮ, ᱦᱮᱸ ᱪᱮ᱾ ᱟᱨ ᱥᱤᱨᱯᱟᱹ ᱠᱚᱦᱚᱸ ᱯᱨᱟᱭᱤᱡᱽ ᱠᱚ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱚᱱᱟ ᱦᱚᱸ ᱱᱟᱜ ᱤᱧ ᱞᱟᱹᱭ ᱥᱟᱰᱮ ᱟᱸᱡᱚᱢᱟᱫ ᱵᱚᱱ ᱜᱮᱭᱟ᱾ ᱛᱚ ᱱᱚᱣᱟ ᱵᱷᱤᱰᱤᱭᱳ ᱱᱟᱜ ᱯᱮ ᱠᱩᱥᱤᱭᱟᱫ ᱠᱷᱟᱱ ᱫᱚ ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱷᱚᱱᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾